ᱧᱮᱞ ᱢᱮ, ᱨᱚᱲ ᱨᱮᱱᱟᱜ ᱡᱟᱦᱟᱱ ᱡᱟᱹᱨᱩᱲ ᱢᱟ ᱵᱟᱹᱱᱩᱜ᱾ ᱡᱟᱦᱟᱸᱭ ᱫᱳᱥᱤ ᱠᱟᱱᱟᱭ, ᱩᱱᱤ ᱫᱚ ᱮᱠᱫᱚᱢ ᱠᱟᱨᱣᱟᱭ ᱦᱩᱭᱩᱜ ᱡᱟᱹᱨᱩᱲ ᱠᱟᱱᱟ᱾ ᱛᱤᱦᱤᱧ ᱫᱚ ᱱᱚᱣᱟ ᱞᱟᱹᱜᱤᱫ ᱞᱮ ᱵᱚᱱᱫᱤ ᱠᱟᱫᱟ, ᱪᱮᱫ ᱞᱮᱠᱟ ᱟᱞᱮ ᱞᱮᱠᱟᱱ ᱢᱤᱫᱴᱮᱡ ᱩᱢᱮᱨ ᱨᱮᱱ ᱠᱩᱲᱤ, ᱩᱱᱤ ᱫᱚ ᱢᱤᱫᱴᱮᱡ ᱮᱴᱟᱜ ᱡᱟᱹᱛ ᱨᱮᱱ ᱠᱚᱲᱟ ᱩᱱᱤ ᱨᱮᱯ ᱠᱮᱫᱮᱭᱟ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫ ᱫᱷᱟᱣ ᱥᱟᱹᱜᱩᱱ ᱫᱟᱨᱟᱢ ᱢᱮᱱᱟᱜ ᱠᱟᱫᱟ ᱱᱚᱣᱟ ᱟᱵᱚᱣᱟᱜ ᱮᱪ ᱮᱢ ᱥᱟᱱᱟᱢ ᱭᱩᱴᱩᱵᱽ ᱪᱮᱱᱮᱞ᱾ ᱛᱚᱵᱮ ᱜᱟᱛᱮ ᱠᱚ, ᱱᱚᱛᱮ ᱵᱷᱤᱰᱤᱭᱳ ᱯᱮ ᱧᱮᱞ ᱠᱮᱫ ᱛᱟᱵᱚᱱ, ᱟᱭᱢᱟ ᱦᱤᱨᱳ ᱟᱨ ᱦᱤᱨᱳᱭᱤᱱ, ᱟᱭᱢᱟ ᱟᱹᱫᱤᱵᱟᱹᱥᱤ ᱵᱚᱭᱦᱟ ᱠᱚ ᱨᱮᱞᱤ ᱞᱟᱹᱜᱤᱫ ᱠᱚ ᱪᱷᱩᱴᱟᱹᱣ ᱟᱠᱟᱱᱟ᱾ ᱛᱚᱵᱮ ᱜᱟᱛᱮ ᱠᱚ, ᱱᱚᱣᱟ ᱫᱚ ᱪᱮᱫᱟᱜ ᱠᱚ ᱪᱷᱩᱴᱟᱹᱣ ᱟᱠᱟᱱᱟ ᱵᱟᱲᱟᱭ ᱯᱮ? ᱛᱚ ᱜᱟᱛᱮ ᱠᱚ, ᱱᱚᱣᱟ ᱫᱚ ᱫᱩᱢᱠᱟ ᱩᱯᱨᱟᱡᱽᱫᱷᱟᱱᱤ ᱥᱨᱤ ᱟᱢᱲᱟ ᱟᱹᱛᱩ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱟᱹᱫᱤᱵᱟᱹᱥᱤ ᱢᱤᱫᱴᱮᱡ ᱭᱩᱵᱚᱛᱤ 16 ᱵᱚᱪᱷᱚᱨ, 16-17 ᱵᱚᱪᱷᱚᱨ ᱨᱮᱱ ᱢᱤᱫᱴᱮᱡ ᱠᱩᱲᱤ, ᱩᱱᱤ ᱠᱚ ᱢᱩᱥᱞᱟᱹ ᱛᱮ ᱨᱮᱯ ᱜᱚᱡ ᱠᱮᱫᱮᱭᱟᱠᱚ ᱯᱮᱭᱟ ᱯᱩᱱᱭᱟ ᱠᱚᱲᱟ ᱛᱮ, ᱟᱨ ᱠᱚ ᱨᱮᱯ ᱠᱟᱛᱮ, ᱜᱚᱡ ᱠᱟᱛᱮ, ᱞᱤᱢᱵᱟᱹᱲ ᱠᱟᱛᱮ ᱜᱚᱡ ᱠᱮᱫᱮᱭᱟᱠᱚ ᱟᱨ ᱠᱚ ᱫᱟᱨᱮ ᱨᱮᱠᱚ ᱟᱠᱟ ᱠᱮᱫᱮᱭᱟ᱾ ᱟᱠᱟ ᱠᱟᱛᱮ ᱩᱱᱤ ᱫᱚ ᱵᱟᱝᱢᱟ ᱵᱚᱞᱮ ᱯᱟᱹᱥᱤ ᱜᱚᱡ ᱠᱟᱱᱟᱭ, ᱚᱱᱠᱟ ᱠᱚ ᱤᱭᱟᱹ ᱠᱮᱫᱟ, ᱨᱮᱯ ᱠᱟᱛᱮ ᱢᱩᱥᱞᱟᱹ ᱠᱚ ᱨᱮᱯ ᱜᱚᱡ ᱠᱮᱫᱮᱭᱟ ᱟᱨ ᱠᱚ ᱟᱠᱟ ᱠᱮᱫᱮᱭᱟ᱾ ᱛᱚ ᱜᱟᱛᱮ ᱠᱚ, ᱱᱚᱣᱟ ᱫᱚ 3 ᱥᱤᱛᱚᱢᱵᱚᱨ 2022 ᱨᱮᱱᱟᱜ ᱠᱟᱱᱟ ᱟᱨ ᱩᱱᱤᱭᱟᱜ ᱚᱱᱛᱤᱢ ᱥᱚᱝᱥᱠᱟᱨ ᱫᱚ ᱦᱩᱭᱱᱟ 4 ᱥᱤᱛᱚᱢᱵᱚᱨ᱾ ᱛᱚ ᱜᱟᱛᱮ ᱠᱚ, ᱚᱱᱟ ᱞᱟᱹᱜᱤᱫ ᱱᱚᱣᱟ ᱨᱮᱞᱤ ᱫᱚ ᱩᱰᱩᱠ ᱦᱩᱭ ᱠᱟᱱᱟ᱾ ᱟᱨᱦᱚᱸ ᱱᱚᱣᱟ ᱨᱮᱫᱚ ᱟᱭᱢᱟ ᱠᱟᱛᱷᱟ ᱠᱚᱠᱚ ᱞᱟᱹᱭ ᱠᱮᱫᱟ᱾ ᱛᱚ ᱜᱟᱛᱮ ᱠᱚ, ᱞᱟᱦᱟ ᱥᱮᱫ ᱵᱚᱱ ᱟᱸᱡᱚᱢ ᱠᱟᱜ ᱜᱮ᱾ ᱡᱟᱦᱟᱱ ᱡᱟᱹᱨᱩᱲ ᱢᱟ ᱵᱟᱹᱱᱩᱜ᱾ ᱡᱟᱦᱟᱸᱭ ᱫᱳᱥᱤ ᱠᱟᱱᱟᱭ, ᱩᱱᱤ ᱫᱚ ᱮᱠᱫᱚᱢ ᱠᱟᱨᱣᱟᱭ ᱦᱩᱭᱩᱜ ᱡᱟᱹᱨᱩᱲ ᱠᱟᱱᱟ᱾ ᱟᱨ ᱡᱟᱦᱟᱸᱭ ᱜᱷᱚᱴᱱᱟ ᱜᱷᱟᱴᱟᱣ ᱠᱟᱱᱟ, ᱩᱱᱠᱩ ᱱᱮᱭᱟᱭ ᱧᱟᱢ ᱡᱟᱹᱨᱩᱲ ᱠᱟᱱᱟ᱾ ᱤᱱᱟᱹᱜᱮ ᱠᱟᱛᱷᱟ ᱫᱚ᱾ ᱱᱩᱭ ᱟᱡ ᱵᱟᱵᱟ ᱛᱚ ᱯᱨᱚᱛᱤᱵᱟᱫ ᱞᱟᱹᱜᱤᱫ ᱩᱰᱩᱝᱚᱜ ᱠᱟᱱᱟᱭ᱾ ᱟᱜ ᱥᱟᱨ ᱥᱮ ᱠᱟᱱᱟ? ᱟᱜ ᱥᱟᱨ ᱤᱫᱤ ᱛᱚᱨᱟᱭᱮᱫᱟᱭ᱾ ᱛᱤᱦᱤᱧ ᱫᱚ ᱱᱚᱣᱟ ᱞᱟᱹᱜᱤᱫ ᱞᱮ ᱵᱚᱱᱫᱤ ᱠᱟᱫᱟ, ᱪᱮᱫ ᱞᱮᱠᱟ ᱟᱞᱮ ᱞᱮᱠᱟᱱ ᱢᱤᱫᱴᱮᱡ ᱩᱢᱮᱨ ᱨᱮᱱ ᱠᱩᱲᱤ, ᱩᱱᱤ ᱫᱚ ᱢᱤᱫᱴᱮᱡ ᱮᱴᱟᱜ ᱡᱟᱹᱛ ᱨᱮᱱ ᱠᱚᱲᱟ ᱩᱱᱤ ᱨᱮᱯ ᱠᱮᱫᱮᱭᱟ, ᱟᱨ ᱯᱞᱟᱥ ᱯᱚᱭᱮᱱᱴ ᱩᱱᱤ ᱥᱚᱸᱜᱮ ᱜᱤᱫᱽᱨᱟᱹᱭ ᱛᱟᱦᱮᱸ ᱠᱟᱱ ᱛᱟᱭᱟ, ᱟᱨ ᱩᱱᱤ ᱫᱚ ᱪᱮᱫ ᱠᱚ ᱢᱮᱛᱟᱜᱼᱟ, ᱨᱮᱯ ᱠᱟᱛᱮ ᱩᱱᱤ ᱫᱚ ᱜᱚᱡ ᱠᱮᱫᱮᱭᱟᱭ, ᱟᱨ ᱜᱚᱡ ᱠᱟᱛᱮ ᱩᱱᱤ ᱫᱚ ᱢᱤᱫᱴᱮᱡ ᱫᱟᱨᱮ ᱨᱮ ᱟᱠᱟ ᱠᱮᱫᱮᱭᱟ᱾ ᱟᱫᱚ ᱛᱤᱦᱤᱧᱟᱜ ᱫᱤᱱ ᱨᱮ ᱱᱚᱣᱟ ᱟᱵᱚᱣᱟᱜ ᱥᱚᱢᱟᱡᱽ ᱨᱮ ᱧᱮᱞᱚᱜ ᱠᱟᱱᱟ ᱡᱮ ᱵᱚᱞᱮ ᱢᱤᱫᱴᱮᱡ ᱠᱩᱲᱤ ᱜᱤᱫᱽᱨᱟᱹ ᱫᱚ ᱥᱩᱨᱚᱠᱪᱷᱟ ᱵᱟᱠᱚ ᱧᱟᱢᱮᱫ ᱠᱟᱱᱟ᱾ ᱟᱫᱚ ᱪᱮᱫ ᱞᱮᱠᱟᱛᱮ ᱢᱤᱫᱴᱮᱡ ᱫᱤᱥᱚᱢ ᱫᱩᱱᱤᱭᱟᱹ ᱨᱮ ᱠᱩᱲᱤ ᱜᱤᱫᱽᱨᱟᱹ ᱠᱚ ᱫᱟᱬᱟᱱ ᱠᱟᱱᱟ, ᱛᱚᱵᱮ ᱩᱱᱠᱩᱣᱟᱜ ᱥᱩᱨᱚᱠᱪᱷᱟ ᱫᱚ ᱚᱠᱟ ᱠᱷᱚᱡ ᱢᱮᱱᱟᱜᱼᱟ? ᱪᱮᱫ ᱞᱮᱠᱟ ᱛᱮᱠᱚ ᱫᱟᱬᱟ ᱫᱟᱲᱮᱭᱟᱜᱼᱟ ᱚᱱᱟ ᱫᱤᱥᱚᱢ ᱨᱮ? ᱟᱭᱢᱟ ᱞᱮᱠᱟ ᱞᱟᱦᱟ ᱥᱮᱫ ᱪᱟᱞᱟᱜ ᱠᱚ ᱢᱮᱱᱮᱫ ᱠᱟᱱᱟ, ᱵᱚᱞᱠᱤ ᱩᱱᱠᱩ ᱫᱚ ᱱᱚᱣᱟ ᱥᱚᱢᱟᱡᱽ ᱨᱮ ᱟᱭᱢᱟ ᱞᱮᱠᱟ, ᱢᱟᱱᱮ, ᱩᱱᱠᱩ ᱠᱚ ᱥᱳᱥᱟᱱᱮᱫ ᱠᱚᱣᱟ᱾ ᱟᱨ ᱩᱱᱤ ᱥᱚᱸᱜᱮ ᱦᱚᱸ ᱱᱚᱝᱠᱟ ᱜᱮ ᱥᱳᱥᱟᱱ ᱦᱩᱭ ᱠᱟᱱ ᱛᱟᱦᱮᱱᱟ᱾ ᱟᱫᱚ ᱱᱤᱭᱟᱹ ᱜᱮ ᱟᱞᱮᱭᱟᱜ ᱢᱮᱱᱟᱜᱼᱟ, ᱟᱞᱮ ᱠᱩᱲᱤ ᱜᱤᱫᱽᱨᱟᱹᱣᱟᱜ, ᱡᱮ ᱵᱚᱞᱮ ᱱᱚᱣᱟ ᱥᱚᱨᱠᱟᱨ ᱵᱚᱞᱮ ᱟᱞᱮ ᱴᱷᱮᱡ ᱱᱚᱣᱟ ᱞᱮ ᱱᱮᱦᱚᱨᱚᱜ ᱠᱟᱱᱟ, ᱡᱮᱢᱚᱱ ᱟᱞᱮ ᱠᱩᱲᱤ ᱜᱤᱫᱽᱨᱟᱹ ᱞᱟᱹᱜᱤᱫ ᱢᱤᱫᱴᱮᱡ ᱥᱩᱨᱚᱠᱪᱷᱟᱭ ᱯᱨᱚᱫᱟᱱ, ᱡᱮᱢᱚᱱ ᱟᱞᱮ ᱡᱟᱦᱟᱸ ᱥᱮᱫ ᱜᱮᱞᱮ ᱪᱟᱞᱟᱣ ᱫᱟᱲᱮᱭᱟᱜᱼᱟ, ᱡᱮᱢᱚᱱ ᱟᱞᱮ ᱟᱡᱟᱫᱤ ᱛᱟᱦᱮᱱ ᱛᱟᱞᱮ, ᱡᱟᱦᱟᱸᱭ ᱵᱟᱠᱚ, ᱪᱮᱫ ᱠᱚ ᱢᱚᱛᱞᱚᱵ, ᱟᱞᱮ ᱥᱚᱸᱜᱮ ᱡᱟᱦᱟᱱᱟᱜ ᱫᱩᱥᱵᱮᱣᱦᱟᱨ ᱡᱮᱢᱚᱱ ᱵᱟᱠᱚ ᱪᱮᱠᱟ ᱫᱟᱲᱮᱭᱟᱜ᱾ हम लोग चाह रहे हैं जो हत्यारा है, हत्यारा की एक ही सजा, सर तन से जुदा, सर तन से जुदा। उस हत्यारे का सर कलम कर दिया जाए, ये हम लोगों का पहला मांग है। दूसरा, जो हमारे आदिवासी बहन के साथ जो घटना घटी है, उनके परिवार को कम से कम 1 करोड़ मुआवजा राशि और एक सरकारी नौकरी, उनके परिवार से एक सरकारी नौकरी दी जाए। ये मुआवजा और सरकारी नौकरी तो मिलेगी ही, लेकिन हम सरकारी नौकरी और मुआवजा तक सीमित नहीं रह सकते हैं, क्योंकि आज अगर हम सरकारी नौकरी और मुआवजा पर ही अटक जाते हैं तो ये लोभ लालच वाली बात हो जाती है, फिर इस तरह का क्राइम बढ़ता रहेगा। आदमी हमरा बेटी मर गई, हमरा बेटी को वापस कर दीजिए। ᱪᱮᱫ ᱠᱚ ᱢᱟᱝ ᱠᱟᱛᱮ ᱫᱚᱦᱚ ᱠᱟᱱᱟ, ᱠᱟᱛᱮ ᱟᱭᱢᱟ ᱦᱚᱲ ᱜᱮ ᱵᱟᱯᱮ ᱵᱟᱲᱟᱭᱟ ᱥᱮ ᱟᱭᱢᱟ ᱦᱚᱲ ᱠᱚ ᱵᱟᱲᱟᱭ ᱜᱮᱭᱟ᱾ ᱮᱱᱦᱚᱸ ᱢᱤᱫ ᱫᱷᱟᱣ ᱱᱚᱰᱮᱧ ᱥᱚᱫᱚᱨ ᱯᱮ ᱠᱟᱱᱟ᱾ 1 ᱱᱚᱢᱵᱚᱨ ᱨᱮᱫᱚ ᱢᱮᱱᱟᱜᱼᱟ, ᱵᱚᱞᱮ ᱚᱠᱟ ᱞᱮᱠᱟ ᱩᱱᱤ ᱟᱠᱟᱣ ᱠᱟᱱ ᱛᱟᱦᱮᱸᱜᱼᱟ, ᱢᱤᱫ ᱦᱚᱲ ᱛᱮᱫᱚ ᱛᱤᱥ ᱜᱮ ᱵᱟᱭ ᱟᱠᱟ ᱫᱟᱲᱮᱣᱟᱭᱟ᱾ ᱟᱫᱚ ᱵᱩᱡᱷᱟᱹᱜ ᱠᱟᱱᱟ ᱟᱨᱦᱚᱸ ᱥᱚᱸᱜᱮ ᱦᱚᱲ ᱠᱚ ᱛᱟᱦᱮᱸ ᱠᱟᱱᱟ᱾ ᱟᱫᱚ ᱥᱚᱸᱜᱮ ᱦᱚᱲ ᱠᱚ ᱥᱟᱵ ᱠᱚ ᱡᱮᱢᱚᱱ᱾ ᱟᱨ 2 ᱱᱚᱢᱵᱚᱨ ᱨᱮᱫᱚ ᱢᱮᱱᱟᱜᱼᱟ, ᱛᱤᱱᱟᱹᱜ ᱫᱳᱥᱤ ᱢᱮᱱᱟᱜ ᱠᱚᱣᱟ ᱩᱱᱠᱩ ᱡᱮᱢᱚᱱ ᱯᱷᱟᱸᱥᱤ ᱨᱮᱭᱟᱜ ᱥᱟᱡᱟ ᱦᱩᱭᱩᱜ ᱛᱟᱠᱚ᱾ ᱟᱨ 3 ᱱᱚᱢᱵᱚᱨ ᱨᱮᱫᱚ ᱢᱮᱱᱟᱜᱼᱟ, ᱩᱱᱠᱩ ᱫᱚ ᱩᱱᱠᱩᱣᱟᱜ ᱥᱩᱱᱣᱟᱭ ᱫᱚ ᱯᱷᱟᱥᱴ ᱴᱨᱮᱠ ᱠᱳᱨᱴ ᱠᱮ ᱢᱟᱫᱷᱭᱚᱢ ᱛᱮ ᱦᱩᱭᱩᱜ᱾ ᱟᱨ 4 ᱱᱚᱢᱵᱚᱨ ᱨᱮᱫᱚ ᱢᱮᱱᱟᱜᱼᱟ, ᱥᱤᱵᱤᱟᱭ ᱡᱟᱸᱪ ᱦᱩᱭᱩᱜ᱾ ᱟᱨ ᱯᱟᱸᱪᱢᱟ ᱱᱚᱢᱵᱚᱨ ᱨᱮᱫᱚ ᱢᱮᱱᱟᱜᱼᱟ, ᱚᱠᱟ ᱚᱲᱟᱜ ᱨᱮ ᱜᱷᱚᱴᱱᱟ ᱜᱷᱟᱴᱟᱣ ᱟᱠᱟᱱ ᱩᱱᱠᱩ ᱚᱲᱟᱜ ᱨᱮᱱ ᱫᱚ 1 ᱠᱨᱳᱲ ᱴᱟᱠᱟ ᱡᱮᱢᱚᱱ ᱵᱚᱱ ᱧᱟᱢ ᱦᱚᱪᱚ ᱠᱚ᱾ ᱟᱨ ᱪᱷᱟᱴᱟ ᱱᱚᱢᱵᱚᱨ ᱨᱮᱫᱚ ᱢᱮᱱᱟᱜᱼᱟ, ᱚᱱᱟ ᱜᱷᱟᱨᱚᱸᱡᱽ ᱨᱮᱱ ᱜᱮ ᱢᱤᱫᱴᱮᱡ ᱦᱚᱲ ᱡᱮᱢᱚᱱ ᱥᱚᱨᱠᱟᱨᱤ ᱱᱚᱠᱨᱤᱭ ᱧᱟᱢ᱾ ᱟᱨ 7 ᱱᱚᱢᱵᱚᱨ ᱨᱮᱫᱚ ᱢᱮᱱᱟᱜᱼᱟ, ᱚᱠᱟ ᱫᱚ ᱱᱚᱰᱮ ᱮᱥᱰᱤᱯᱤᱳ ᱢᱮᱱᱟᱭ, ᱩᱱᱤ ᱦᱚᱸ ᱢᱤᱫᱴᱮᱡ ᱢᱩᱥᱞᱟᱹ ᱠᱟᱱᱟᱭ᱾ ᱦᱮᱸ, ᱱᱤᱭᱟᱹ ᱩᱱᱤ ᱫᱚ ᱡᱮᱢᱚᱱ ᱱᱤᱭᱟᱹ ᱠᱮᱥ ᱵᱟᱭ ᱧᱮᱞ, ᱟᱨ ᱩᱱᱤ ᱫᱚ ᱥᱟᱱᱛᱟᱞ ᱯᱟᱨᱜᱟᱱᱟ ᱠᱷᱚᱡ᱾ ᱜᱟᱛᱮ ᱠᱚ, ᱧᱮᱞ ᱠᱮᱫᱟ ᱯᱮ ᱵᱷᱤᱰᱤᱭᱳ, ᱟᱭᱢᱟ ᱱᱮᱭᱟᱭ ᱵᱚᱱ ᱠᱷᱚᱡᱽ ᱮᱱᱟ ᱥᱮ ᱟᱭᱢᱟ ᱡᱤᱱᱤᱥ ᱵᱚᱱ ᱠᱷᱚᱡᱽ ᱮᱱᱟ, ᱢᱮᱱᱠᱷᱟᱱ ᱥᱚᱨᱠᱟᱨᱮ ᱯᱩᱨᱟᱹᱣᱮᱫ ᱛᱟᱵᱚᱱᱟ ᱥᱮ ᱵᱟᱭ ᱯᱩᱨᱟᱹᱣ ᱮᱫᱟ, ᱧᱮᱞ ᱫᱟᱵᱚᱱ᱾ ᱟᱨᱦᱚᱸ ᱵᱟᱭ ᱯᱩᱨᱟᱹᱣ ᱞᱮᱛᱟ ᱵᱚᱱ ᱠᱷᱟᱡ ᱛᱚ ᱟᱨᱦᱚᱸ ᱵᱚᱱ ᱡᱟᱢᱟ᱾ ᱛᱚ ᱜᱟᱛᱮ ᱠᱚ, ᱡᱟᱦᱟᱸ ᱫᱚ ᱱᱩᱠᱩ ᱠᱚ ᱛᱤᱸᱜᱩ ᱟᱠᱟᱱ, ᱱᱩᱠᱩ ᱫᱚ ᱩᱱᱠᱩ ᱡᱟᱦᱟᱸ ᱫᱩᱠ ᱦᱩᱭ ᱠᱟᱱ ᱩᱱᱠᱩ ᱯᱚᱨᱤᱵᱟᱨ ᱨᱮᱱ ᱠᱟᱱ ᱜᱮᱭᱟ ᱠᱚ, ᱟᱡ ᱵᱟᱵᱟ ᱟᱡ ᱜᱚᱜᱚ ᱛᱟᱹᱠᱤᱱ ᱠᱟᱱᱟ ᱠᱤᱱ᱾ ᱛᱚ ᱜᱟᱛᱮ ᱠᱚ, ᱩᱱᱠᱩᱣᱟᱜ ᱚᱲᱟᱜ ᱨᱮ ᱟᱹᱰᱤ ᱫᱩᱠ ᱦᱩᱭᱩᱜ ᱠᱟᱱᱟ, ᱡᱟᱦᱟᱸ ᱫᱚ ᱟᱹᱰᱤ ᱠᱷᱟᱨᱟᱯ ᱥᱛᱷᱤᱛᱤ ᱜᱮ ᱪᱟᱞᱟᱜ ᱠᱟᱱᱟ᱾ ᱛᱚ ᱜᱟᱛᱮ ᱠᱚ, ᱱᱩᱠᱩᱣᱟᱜ ᱯᱚᱨᱤᱵᱟᱨ ᱨᱮ ᱱᱩᱠᱨᱤ ᱦᱩᱭᱩᱜ ᱡᱟᱹᱨᱩᱲ ᱠᱟᱱᱟ, ᱟᱨ ᱱᱩᱠᱩ ᱩᱱᱤ ᱵᱷᱟᱸᱰᱟᱱ ᱞᱟᱹᱜᱤᱫ ᱦᱚᱸ ᱯᱚᱭᱥᱟ ᱮᱢᱚᱜ ᱡᱟᱹᱨᱩᱲ ᱠᱟᱱᱟ ᱥᱚᱨᱠᱟᱨ ᱥᱮᱫ ᱠᱷᱚᱱ᱾ ᱟᱨ ᱡᱟᱦᱟᱸᱭ ᱠᱨᱟᱭᱤᱢ ᱠᱟᱫ ᱱᱩᱭ ᱩᱯᱚᱨ ᱨᱮ, ᱛᱤᱱᱟᱹᱜ ᱦᱚᱲ ᱠᱚ ᱠᱨᱟᱭᱤᱢ ᱠᱟᱫᱟ, ᱛᱤᱱᱟᱹᱜ ᱦᱚᱲ ᱛᱮᱠᱚ ᱨᱮᱯ ᱠᱟᱫᱮᱭᱟ, ᱩᱱᱠᱩ ᱫᱚ ᱯᱟᱹᱥᱤ ᱦᱩᱭᱩᱜ ᱡᱟᱹᱨᱩᱲ ᱠᱟᱱᱟ᱾ ᱯᱟᱹᱥᱤ ᱦᱩᱭᱩᱜ ᱡᱟᱹᱨᱩᱲ ᱠᱟᱱᱟ 100%, ᱡᱮᱢᱚᱱ ᱵᱟᱠᱚ ᱯᱩᱪᱩᱡ ᱦᱚᱪᱚ, ᱩᱱᱠᱩ ᱫᱚ ᱯᱟᱹᱥᱤ ᱦᱩᱭᱩᱜ ᱡᱟᱹᱨᱩᱲ᱾ ᱛᱚ ᱜᱟᱛᱮ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱱᱟᱯᱟᱭ ᱯᱮ ᱟᱹᱭᱠᱟᱹᱣ ᱠᱷᱟᱡ ᱞᱟᱭᱤᱠ ᱴᱷᱩᱠᱟᱹᱣ ᱛᱟᱵᱚᱱ ᱯᱮ, ᱟᱨ ᱡᱩᱫᱤ ᱪᱮᱱᱮᱞ ᱨᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱟᱨ ᱡᱩᱫᱤ ᱠᱩᱥᱤᱭᱟᱜ ᱠᱷᱟᱡ ᱟᱯᱮᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱡᱟᱦᱟᱱᱟᱜ ᱫᱩᱠ ᱛᱟᱠᱞᱤᱯ ᱥᱮ ᱡᱟᱦᱟᱱᱟᱜ ᱟᱹᱭᱠᱟᱹᱣ ᱠᱮᱫ ᱠᱷᱟᱡ ᱯᱮ ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱟᱢ ᱠᱚᱜᱮ